ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮᱵᱚ ᱟᱸᱡᱚᱢᱟ ᱟᱭᱢᱟ ᱜᱟᱱ ᱥᱟᱱᱛᱟᱲᱤ ᱛᱮ ᱯᱷᱮᱠᱴ ᱠᱟᱛᱷᱟ ᱠᱚ᱾ ᱟᱵᱚ ᱵᱟᱰᱟᱭᱟᱵᱚ, ᱟᱵᱚᱣᱟᱜ ᱫᱷᱟᱹᱨᱛᱤ ᱨᱮ ᱟᱭᱢᱟ ᱞᱮᱠᱟᱱ ᱯᱷᱮᱠᱴ ᱞᱮᱠᱟᱱ ᱡᱤᱱᱤᱥ ᱵᱚ ᱧᱮᱞᱮᱜᱼᱟ, ᱡᱟᱦᱟᱸ ᱫᱚ ᱟᱹᱰᱤ ᱜᱮ ᱚᱫᱽᱵᱷᱩᱛ ᱥᱮ ᱟᱹᱰᱤ ᱦᱟᱦᱟᱲᱟ ᱟᱹᱭᱠᱟᱹᱜᱼᱟ᱾ ᱡᱮᱜᱮᱛ ᱡᱟᱠᱟᱛ ᱨᱮ ᱟᱡᱤᱵ ᱜᱟᱨᱤᱵ ᱢᱮᱱᱫᱚ ᱟᱭᱢᱟ ᱞᱮᱠᱟᱱ ᱡᱤᱱᱤᱥ ᱛᱮ ᱯᱮᱨᱮᱡ ᱟᱠᱟᱱᱟ᱾ ᱟᱨ ᱛᱮᱦᱮᱧ ᱚᱱᱠᱟᱱᱟᱜ ᱡᱤᱱᱤᱥ ᱠᱚ ᱵᱟᱵᱚᱫ ᱜᱮᱵᱚ ᱧᱮᱞᱟ ᱟᱨ ᱵᱚ ᱟᱸᱡᱚᱢ ᱤᱫᱤᱭᱟ᱾ ᱱᱚᱰᱮ ᱟᱵᱚ ᱫᱩᱱᱤᱭᱟᱹ ᱨᱮᱱᱟᱜ ᱢᱮᱱᱫᱚ ᱡᱮᱜᱮᱛ ᱡᱟᱠᱟᱛ ᱨᱮᱱᱟᱜ ᱟᱭᱢᱟ ᱞᱮᱠᱟᱱ ᱡᱤᱱᱤᱥ ᱵᱚ ᱧᱮᱞ ᱟᱸᱡᱚᱢᱟ, ᱡᱟᱦᱟᱸ ᱫᱚ ᱥᱟᱬᱮᱥ, ᱴᱮᱠᱱᱳᱞᱚᱡᱤ, ᱢᱟᱹᱱᱢᱤ, ᱦᱮᱞᱛᱷ, ᱪᱮᱬᱮ ᱪᱤᱯᱨᱩ ᱟᱨ ᱡᱟᱱᱣᱟᱨ ᱮᱢᱟᱱ ᱠᱚ ᱥᱟᱶ ᱡᱚᱲᱟᱣ ᱟᱠᱟᱱ ᱟᱭᱢᱟ ᱜᱟᱱ ᱯᱷᱮᱠᱴ ᱠᱟᱛᱷᱟ ᱵᱚᱱ ᱵᱟᱰᱟᱭ ᱧᱟᱢ ᱫᱟᱲᱮᱭᱟᱜᱼᱟ᱾ ᱞᱟᱦᱟ ᱥᱮᱫ ᱵᱚᱱ ᱧᱮᱞᱟ᱾ ᱯᱩᱭᱞᱩ ᱦᱩᱭᱩᱜ ᱠᱟᱱᱟ, ᱡᱚᱠᱷᱚᱱ ᱟᱭᱳ ᱢᱤᱫ ᱜᱤᱫᱽᱨᱟᱹᱭ ᱡᱟᱱᱟᱢᱮ ᱠᱟᱱᱟ, ᱩᱱ ᱚᱠᱛᱮ ᱩᱱᱟᱹᱜ ᱦᱟᱹᱥᱩᱭᱮᱭᱟ ᱡᱮ ᱡᱟᱦᱟᱸ ᱛᱤᱱᱟᱹᱜ 20 ᱜᱚᱴᱟᱝ ᱡᱟᱝ ᱨᱟᱹᱯᱩᱫᱚᱜ ᱵᱟᱨᱟᱵᱟᱨᱤ ᱦᱩᱭᱩᱜ ᱠᱟᱱᱟ᱾ ᱫᱚᱥᱟᱨ ᱦᱩᱭᱩᱜ ᱠᱟᱱᱟ, ᱡᱩᱫᱤ ᱡᱟᱦᱟᱸᱭ ᱦᱚᱲ ᱡᱟᱹᱥᱛᱤ ᱟᱡᱟᱜ ᱨᱟᱢᱟᱭ ᱜᱮᱨᱟ, ᱛᱚ ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ ᱡᱮ ᱡᱟᱦᱟᱸ ᱟᱹᱲᱤᱥ ᱨᱮ ᱢᱮᱱᱟᱭᱟ ᱟᱨ ᱵᱟᱝᱠᱷᱟᱱ ᱡᱟᱦᱟᱱ ᱪᱤᱱᱛᱟ ᱨᱮ ᱯᱟᱲᱟᱣ ᱟᱠᱟᱱᱟ᱾ ᱛᱮᱥᱟᱨ ᱦᱩᱭᱩᱜ ᱠᱟᱱᱟ, ᱡᱚᱠᱷᱚᱱ ᱡᱟᱦᱟᱸᱭ ᱦᱚᱲ ᱥᱟᱹᱨᱤ ᱨᱚᱲ ᱮᱫᱟᱭ, ᱛᱚ ᱩᱱᱤᱭᱟᱜ ᱛᱤ ᱫᱚ ᱦᱤᱞᱟᱹᱜᱼᱟ᱾ ᱡᱩᱫᱤ ᱡᱟᱦᱟᱸᱭ ᱦᱚᱲ ᱮᱲᱮ ᱨᱚᱲ ᱮᱫᱟᱭ, ᱢᱮᱱᱠᱷᱟᱱ ᱩᱱᱤᱭᱟᱜ ᱦᱚᱲᱢᱚ ᱨᱮᱱᱟᱜ ᱜᱟᱛᱤᱵᱤᱫᱷᱤ ᱮᱴᱟᱜ ᱞᱮᱠᱟ ᱜᱮ ᱠᱟᱹᱢᱤᱭᱟ᱾ ᱯᱩᱱ ᱨᱮ ᱦᱩᱭᱩᱜᱼᱟ, ᱡᱩᱫᱤ ᱟᱢ ᱡᱟᱹᱥᱛᱤᱢ ᱞᱟᱸᱫᱟᱭᱮᱫᱟ ᱟᱨ ᱞᱟᱸᱫᱟ ᱵᱟᱢ ᱠᱚᱢ ᱫᱟᱲᱮᱭᱟᱜ ᱠᱟᱱᱟ, ᱛᱚᱵᱮ ᱟᱢᱟᱜ ᱦᱚᱲᱢᱚ ᱪᱚᱰᱤ ᱥᱮ ᱱᱩᱡ ᱦᱩᱭ ᱫᱟᱲᱮᱭᱟᱜᱼᱟ᱾ ᱚᱱᱟ ᱠᱷᱚᱱ ᱟᱢ ᱟᱢᱟᱜ ᱞᱟᱸᱫᱟᱢ ᱠᱚᱢ ᱫᱟᱲᱮᱭᱟᱜᱼᱟ, ᱥᱮ ᱟᱹᱰᱤᱜᱟᱱ ᱡᱤᱱᱤᱥ ᱨᱮ ᱫᱚᱦᱲᱟ ᱱᱚᱡᱚᱨ ᱟᱞᱚᱢ ᱮᱢᱟᱜᱼᱟ, ᱡᱮ ᱚᱱᱟ ᱞᱮᱠᱟᱛᱮ ᱞᱟᱸᱫᱟ ᱠᱚᱢ ᱦᱩᱭ ᱫᱟᱲᱮᱭᱟᱜᱼᱟ᱾ ᱢᱚᱬᱮ ᱨᱮ ᱦᱩᱭᱩᱜ ᱠᱟᱱᱟ, ᱟᱵᱚᱣᱟᱜ ᱦᱚᱲᱢᱚ ᱨᱮ ᱥᱟᱱᱟᱢ ᱠᱷᱚᱱ ᱞᱩᱢᱩᱧ ᱦᱟᱲᱟᱢ ᱠᱟᱹᱴᱩᱵ ᱟᱨ ᱚᱱᱟ ᱛᱟᱭᱚᱢ ᱥᱟᱨᱮᱡ ᱠᱟᱹᱴᱩᱵ ᱠᱚ ᱠᱟᱱᱟ᱾ ᱛᱩᱨᱩᱭ, ᱟᱵᱚᱣᱟᱜ ᱞᱩᱴᱤ ᱨᱮᱱᱟᱜ ᱡᱤᱞ ᱯᱮ ᱠᱷᱚᱱ ᱯᱩᱱᱭᱟᱹ ᱯᱟᱨᱟᱛ ᱥᱟᱶ ᱢᱮᱥᱟ ᱠᱟᱛᱮ ᱵᱮᱱᱟᱣ ᱟᱠᱟᱱᱟ, ᱡᱟᱦᱟᱸ ᱫᱚ ᱞᱩᱴᱤ ᱨᱮᱱᱟᱜ ᱨᱚᱝ ᱜᱩᱞᱟᱵᱤ ᱟᱨ ᱟᱨᱟᱜ ᱧᱮᱞᱚᱜ ᱠᱟᱱᱟ᱾ ᱮᱭᱟᱭ ᱨᱮ ᱦᱩᱭᱩᱜ ᱠᱟᱱᱟ, ᱡᱩᱫᱤ ᱡᱟᱦᱟᱸᱭ ᱦᱚᱲᱟᱜ ᱡᱮᱞᱮᱧ ᱥᱮ ᱦᱟᱭᱤᱴ ᱠᱚᱢ ᱜᱮᱭᱟ, ᱛᱚ ᱱᱚᱣᱟ ᱨᱮᱱᱟᱜ 90% ᱢᱮᱱᱮᱛ ᱫᱚ ᱦᱩᱭᱩᱜ ᱠᱟᱱᱟ ᱡᱟᱦᱟᱸ ᱚᱠᱛᱮ ᱩᱱᱤ ᱦᱚᱲ ᱟᱭᱳᱣᱟᱜ ᱦᱟᱢᱟᱞ ᱦᱚᱲᱢᱚ ᱨᱮ ᱛᱟᱦᱮᱸ ᱠᱟᱱᱟ, ᱩᱱ ᱚᱠᱛᱮ ᱟᱭᱳ ᱟᱹᱰᱤ ᱪᱤᱱᱛᱤᱛ ᱨᱮ ᱛᱟᱦᱮᱸ ᱠᱟᱱᱟᱭ᱾ ᱤᱨᱟᱹᱞ ᱨᱮ ᱦᱩᱭᱩᱜᱼᱟ, ᱢᱟᱹᱱᱢᱤ ᱥᱟᱬᱮᱥ ᱞᱮᱠᱟᱛᱮ ᱡᱟᱦᱟᱸᱭ ᱢᱟᱹᱱᱢᱤ ᱡᱩᱫᱤ ᱱᱟᱥᱮᱱᱟᱜ ᱛᱮᱜᱮ ᱨᱟᱹᱜᱤᱜ ᱠᱟᱱᱟᱭ, ᱛᱚ ᱚᱱᱟ ᱨᱮᱱᱟᱜ ᱢᱮᱱᱮᱫ ᱫᱚ ᱦᱩᱭᱩᱜ ᱠᱟᱱᱟ ᱩᱱᱤ ᱫᱚ ᱫᱩᱞᱟᱹᱲ ᱨᱮᱱᱟᱜ ᱢᱚᱦᱚᱛ ᱥᱮ ᱫᱩᱞᱟᱹᱲ ᱨᱮᱱᱟᱜ ᱢᱟᱱᱚᱛ ᱟᱹᱰᱤ ᱞᱟᱹᱠᱛᱤ᱾ ᱟᱨᱮ ᱨᱮ ᱦᱩᱭᱩᱜ ᱠᱟᱱᱟ, ᱵᱩᱫᱷᱤᱢᱟᱱ ᱦᱚᱲ ᱠᱚ ᱥᱚᱢᱟᱱ ᱵᱩᱫᱷᱤᱢᱟᱱ ᱦᱚᱲ ᱠᱷᱚᱱ ᱠᱚᱢᱯᱮᱨᱤᱡᱚᱱ ᱨᱮ ᱟᱹᱰᱤ ᱩᱥᱟᱹᱨᱟ ᱠᱚ ᱨᱟᱹᱜᱤᱜᱼᱟ᱾ 10 ᱨᱮ ᱦᱩᱭᱩᱜᱼᱟ, ᱡᱩᱫᱤ ᱡᱟᱦᱟᱸᱭ ᱦᱚᱲ ᱟᱢᱮ ᱤᱜᱱᱳᱨᱮᱫ ᱢᱮᱭᱟ, ᱛᱚ ᱟᱵᱚᱣᱟᱜ ᱦᱚᱲᱢᱚ ᱨᱮ ᱚᱱᱟ ᱨᱮᱱᱟᱜ ᱠᱮᱢᱤᱠᱮᱞ ᱵᱮᱱᱟᱜ ᱠᱟᱱᱟ, ᱡᱟᱦᱟᱸ ᱫᱚ ᱪᱚᱴ ᱞᱟᱜᱟᱣ ᱚᱠᱛᱮ ᱵᱮᱱᱟᱜ ᱠᱟᱱᱟ ᱥᱮ ᱡᱟᱦᱟᱱ ᱵᱤᱯᱚᱫ ᱚᱠᱛᱮ ᱚᱱᱟ ᱜᱮ ᱵᱮᱱᱟᱜ ᱠᱟᱱᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮᱵᱚ ᱵᱟᱰᱟᱭ ᱧᱟᱢᱟ, ᱟᱨ ᱱᱚᱝᱠᱟ ᱜᱮ ᱦᱤᱡᱩᱜ ᱠᱟᱱ ᱵᱷᱤᱰᱤᱭᱳ ᱨᱮ ᱟᱨᱦᱚᱸ ᱵᱚᱱ ᱟᱹᱜᱩ ᱥᱚᱫᱚᱨᱟ᱾ ᱢᱟ ᱛᱚᱵᱮ ᱠᱷᱟᱱ ᱢᱩᱪᱟᱹᱫ ᱨᱮ ᱟᱯᱮ ᱥᱟᱱᱟᱢ ᱠᱚ ᱫᱚᱦᱲᱟ ᱛᱮ ᱡᱚᱦᱟᱨ᱾